ᱟᱢ ᱴᱷᱮᱡ ᱪᱮᱫ ᱪᱮᱫ ᱩᱱᱟᱹᱜ ᱩᱢᱤᱫ ᱢᱮᱱᱟᱜᱼᱟ, ᱪᱮᱫ ᱪᱮᱫ ᱠᱚ ᱟᱢ ᱵᱤᱠᱟᱥ ᱨᱮᱭᱟᱜ ᱮᱢ ᱠᱟᱹᱢᱤᱭᱟ? ᱦᱮᱸ, ᱤᱧ ᱫᱩᱧ ᱢᱮᱱᱟ, ᱥᱮᱫᱟᱭ ᱟᱵᱚ ᱦᱟᱯᱲᱟᱢ ᱠᱚᱣᱟᱜ ᱡᱟᱭᱜᱟ ᱠᱚ ᱫᱚᱦᱚ ᱟᱠᱟᱫ ᱛᱟᱵᱚᱱᱟ, ᱚᱱᱟ ᱟᱨᱦᱚᱸ ᱪᱮᱫ ᱞᱮᱠᱟᱛᱮᱢ ᱯᱤᱰᱷᱟᱹᱭᱟ, ᱟᱲᱮᱭᱟ, ᱢᱚᱡᱽ ᱛᱮ ᱚᱱᱟ ᱠᱚᱢ ᱟᱲᱮᱭᱟᱜᱼᱟ, ᱦᱮᱸ, ᱥᱟᱢᱟᱜ ᱧᱚᱜᱟ, ᱛᱚᱵᱮ ᱱᱤᱭᱟᱹ ᱚᱱᱟ ᱠᱷᱮᱛ ᱫᱚ ᱢᱚᱡᱽ ᱛᱮ ᱡᱩᱛᱩᱜᱼᱟ᱾ ᱚᱠᱟ ᱫᱚ ᱟᱝᱜᱟᱱᱵᱟᱲᱤ ᱵᱚᱱ ᱢᱮᱛᱟᱜ ᱠᱟᱱ, ᱠᱮᱱᱫᱨᱚ ᱥᱚᱨᱠᱟᱨᱟᱜ ᱭᱳᱡᱚᱱᱟ ᱠᱟᱱᱟ᱾ ᱟᱵᱚ ᱢᱟᱱᱣᱟ ᱛᱤᱨᱮ ᱞᱟᱡ ᱨᱮᱵᱚ ᱜᱟᱲᱦᱟᱜ ᱠᱟᱱᱟ, ᱩᱱ ᱠᱷᱚᱡ ᱵᱷᱟᱸᱰᱟᱱᱚᱜ ᱦᱟᱹᱵᱤᱡ ᱠᱮᱱᱫᱨᱚ ᱥᱚᱨᱠᱟᱨᱟᱜ ᱯᱚᱭᱥᱟ ᱵᱚ ᱩᱯᱭᱳᱜᱽ ᱮᱫᱟ᱾ ᱡᱚᱦᱟᱨ, ᱥᱟᱱᱟᱢ ᱫᱤᱥᱚᱢ ᱦᱚᱲ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱟᱠᱟᱱᱟ ᱱᱚᱣᱟ ᱢᱟᱜᱷᱢᱟ ᱯᱨᱚᱠᱷᱚᱸᱰ ᱨᱮᱭᱟᱜ, ᱚᱠᱟ ᱫᱚ ᱱᱚᱰᱮ ᱜᱳᱵᱤᱱᱫᱽᱯᱩᱨ ᱟᱛᱳ ᱨᱮ᱾ ᱟᱨ ᱱᱚᱰᱮ ᱢᱟᱜᱷᱢᱟ ᱪᱷᱮᱛᱨᱚ ᱨᱮᱭᱟᱜ ᱱᱚᱜᱚᱨ ᱯᱚᱧᱪᱟᱭᱮᱛ ᱨᱮᱭᱟᱜ ᱪᱩᱱᱟᱣ ᱢᱟᱦᱚᱞ ᱠᱟᱱᱟ᱾ ᱟᱨ ᱚᱱᱟ ᱤᱭᱟᱹ ᱛᱮᱜᱮ ᱱᱚᱰᱮᱧ ᱦᱮᱡ ᱥᱮᱴᱮᱨ ᱟᱠᱟᱱᱟ᱾ ᱟᱨ ᱱᱚᱰᱮ ᱜᱮ ᱱᱟᱦᱟᱜ ᱱᱩᱭ ᱢᱤᱫᱴᱮᱱ ᱯᱨᱚᱛᱭᱟᱥᱤ ᱢᱮᱱᱟᱭᱟ᱾ ᱟᱫᱚ ᱛᱤᱦᱤᱧ ᱱᱟᱦᱟᱜ ᱱᱚᱣᱟ ᱱᱚᱜᱚᱨ ᱯᱚᱧᱪᱟᱭᱮᱛ ᱨᱮ ᱱᱩᱭ ᱦᱚᱸ ᱢᱤᱫᱴᱮᱱ ᱯᱨᱚᱛᱭᱟᱥᱤ ᱠᱟᱱᱟ᱾ ᱟᱨ ᱱᱚᱣᱟ ᱱᱚᱜᱚᱨ ᱯᱚᱧᱪᱟᱭᱮᱛ ᱨᱮ ᱚᱫᱷᱭᱚᱠᱥ ᱯᱚᱫᱽ ᱞᱟᱹᱜᱤᱫ ᱱᱩᱭ ᱦᱚᱸᱭ ᱛᱤᱸᱜᱩ ᱟᱠᱟᱱᱟ᱾ ᱟᱫᱚ ᱱᱚᱰᱮᱱᱟᱜ ᱱᱚᱣᱟ ᱢᱟᱜᱷᱢᱟ ᱪᱷᱮᱛᱨᱚ ᱨᱮᱭᱟᱜ ᱵᱤᱥᱮᱥ ᱵᱟᱰᱟᱭ ᱞᱟᱹᱜᱤᱫ ᱱᱩᱭ ᱴᱷᱮᱡ ᱜᱮᱵᱚᱱ ᱜᱟᱞᱢᱟᱨᱟᱣᱟ᱾ ᱛᱚᱵᱮ ᱫᱮᱞᱟ ᱱᱩᱭ ᱴᱷᱮᱡ ᱜᱮ ᱤᱧ ᱧᱟᱯᱟᱢ ᱦᱚᱪᱚ ᱵᱚᱱᱟ᱾ ᱛᱚᱵᱮ ᱡᱚᱦᱟᱨ ᱜᱮ ᱥᱟᱨ᱾ ᱡᱚᱦᱟᱨ, ᱡᱚᱦᱟᱨ, ᱡᱚᱦᱟᱨ᱾ ᱡᱚᱛᱚ ᱠᱚᱜᱮ ᱱᱚᱣᱟ ᱚᱱᱛᱚᱨ ᱟᱹᱨᱥᱤ ᱨᱮᱱ ᱤᱭᱩᱴᱩᱵᱟᱨᱥ, ᱵᱷᱤᱭᱩᱣᱟᱨ ᱠᱚ ᱟᱹᱰᱤ ᱟᱹᱰᱤ ᱥᱟᱨᱦᱟᱣ᱾ ᱟᱨ ᱩᱱᱠᱤᱱ ᱵᱟᱹᱵᱩ ᱛᱟᱹᱠᱤᱱ ᱱᱚᱰᱮ ᱛᱮᱦᱮᱧ ᱠᱤᱱ ᱦᱮᱡ ᱠᱟᱱᱟ ᱩᱱᱟᱹᱜ ᱡᱷᱟᱹᱞ ᱠᱷᱚᱡ, ᱟᱹᱰᱤ ᱟᱹᱰᱤ ᱥᱟᱨᱦᱟᱣ᱾ ᱟᱪᱪᱷᱟ ᱥᱟᱨ, ᱱᱟᱥᱮᱱᱟᱜ ᱢᱮᱱ ᱠᱮᱭᱟ ᱱᱩᱠᱩ ᱫᱤᱥᱚᱢ ᱦᱚᱲ ᱠᱚ ᱧᱮᱞᱮᱫ ᱢᱮᱭᱟ ᱟᱨ ᱢᱤᱫᱴᱮᱡ ᱟᱢ ᱦᱚᱸ ᱯᱨᱚᱛᱭᱟᱥᱤ ᱠᱟᱱᱟᱢ᱾ ᱟᱫᱚ ᱡᱚᱛᱚ ᱠᱷᱚᱡ ᱞᱟᱦᱟᱨᱮ ᱟᱢᱟᱜ ᱯᱚᱨᱤᱪᱚᱭᱮᱢ ᱮᱢ ᱞᱮᱠᱷᱟᱱ ᱟᱹᱰᱤ ᱱᱟᱯᱟᱭ᱾ ᱤᱧᱟᱹᱜ ᱧᱩᱛᱩᱢ ᱫᱚ ᱠᱟᱱᱟ ᱯᱨᱚᱵᱳᱫᱷ ᱥᱚᱨᱮᱱ, ᱟᱛᱳ ᱫᱚ ᱜᱳᱢᱤᱫᱽᱯᱩᱨ᱾ ᱟᱨ ᱱᱤᱭᱟᱹ ᱫᱚᱢ ᱫᱚ ᱱᱚᱣᱟ ᱚᱠᱟ ᱫᱚ ᱢᱟᱦᱟᱜᱟᱢᱟ ᱱᱚᱜᱚᱨ ᱯᱚᱧᱪᱟᱭᱮᱛ ᱪᱩᱱᱟᱣ ᱦᱩᱭᱩᱜ ᱠᱟᱱᱟ, ᱚᱱᱟ ᱚᱫᱷᱭᱚᱠᱥ ᱯᱚᱫᱽ ᱨᱮ ᱤᱧ ᱦᱚᱸᱧ ᱱᱚᱢᱤᱱᱮᱥᱚᱱ ᱟᱠᱟᱫᱼᱟ᱾ ᱟᱨ ᱠᱩᱞ 12ᱴᱤ ᱯᱨᱚᱛᱭᱟᱥᱤ ᱢᱮᱱᱟᱜ ᱠᱚᱣᱟ, ᱚᱱᱟ 12ᱴᱤ ᱨᱮ ᱤᱧ ᱦᱚᱸ ᱢᱤᱫᱴᱮᱡ ᱠᱟᱹᱱᱟᱹᱧ᱾ ᱟᱪᱪᱷᱟ ᱥᱟᱨ, ᱱᱚᱰᱮ ᱱᱚᱜᱚᱨ ᱯᱚᱧᱪᱟᱭᱮᱛ ᱡᱮ ᱪᱩᱱᱟᱹᱣ ᱦᱩᱭᱩᱜ ᱠᱟᱱᱟ, ᱟᱫᱚ ᱱᱚᱣᱟ ᱫᱚ ᱛᱤᱱᱟᱹᱜ ᱫᱤᱱ ᱠᱷᱚᱱ ᱱᱚᱝᱠᱟ ᱪᱩᱱᱟᱹᱣ ᱦᱮᱡ ᱤᱫᱤᱜ ᱠᱟᱱᱟ ᱥᱮ ᱱᱤᱭᱟᱹ ᱫᱚᱢ ᱜᱮ ᱪᱩᱱᱟᱹᱣ ᱦᱩᱭᱩᱜ ᱠᱟᱱᱟ? ᱮᱠᱪᱩᱭᱮᱞᱤ ᱱᱚᱜᱚᱨ ᱯᱚᱧᱪᱟᱭᱮᱛ ᱚᱠᱟ ᱫᱚ 2022 ᱨᱮ ᱥᱟᱛᱴᱤ ᱛᱟᱦᱮᱸ ᱠᱟᱱᱟ, ᱜᱷᱳᱥᱱᱟ ᱦᱩᱭ ᱞᱮᱱᱟ, ᱚᱱᱟ ᱱᱤᱢᱤᱛ ᱨᱮᱜᱮ ᱱᱚᱣᱟ ᱦᱚᱸ ᱢᱤᱫᱴᱮᱡ ᱛᱟᱦᱮᱸ ᱠᱟᱱᱟ᱾ ᱟᱨ ᱱᱤᱛᱚᱜ ᱫᱚ ᱱᱚᱣᱟ 3 ᱥᱟᱞ ᱵᱟᱫᱽ ᱞᱟᱜᱽᱵᱷᱟᱜᱽ ᱱᱚᱣᱟ ᱪᱩᱱᱟᱣ ᱦᱩᱭᱩᱜ ᱠᱟᱱᱟ᱾ ᱟᱨ ᱢᱟᱦᱟᱜᱟᱢᱟ ᱱᱚᱜᱚᱨ ᱯᱚᱧᱪᱟᱭᱮᱛ ᱫᱚ ᱯᱟᱹᱦᱤᱞ ᱫᱚᱢ ᱪᱩᱱᱟᱣ ᱦᱩᱭᱩᱜ ᱠᱟᱱᱟ᱾ ᱛᱚ ᱟᱢ ᱢᱤᱫᱴᱮᱡ ᱱᱚᱣᱟ ᱢᱟᱦᱟᱜᱟᱢᱟ ᱪᱷᱮᱛᱨᱚ ᱨᱮ ᱱᱚᱣᱟ ᱱᱚᱜᱚᱨ ᱯᱚᱧᱪᱟᱭᱮᱛ ᱪᱩᱱᱟᱣ ᱦᱩᱭᱩᱜ ᱠᱟᱱ ᱟᱨ ᱱᱚᱰᱮ ᱢᱤᱫᱴᱮᱱ ᱯᱨᱚᱛᱭᱟᱥᱤ ᱨᱩᱯ ᱨᱮᱢ ᱛᱤᱸᱜᱩ ᱟᱠᱟᱱᱟ᱾ ᱟᱫᱚ ᱱᱚᱣᱟ ᱵᱟᱠᱷᱨᱟ ᱛᱮ ᱱᱚᱰᱮ ᱪᱮᱫ ᱪᱮᱫ ᱠᱚ ᱠᱷᱟᱹᱢᱤᱭᱟᱢ ᱧᱮᱞ ᱟᱠᱟᱫᱟ, ᱥᱮ ᱟᱢ ᱴᱷᱮᱡ ᱪᱮᱫ ᱪᱮᱫ ᱩᱱᱟᱹᱜ ᱩᱢᱤᱫ ᱢᱮᱱᱟᱜᱼᱟ, ᱪᱮᱫ ᱪᱮᱫ ᱠᱚ ᱟᱢ ᱵᱤᱠᱟᱥ ᱨᱮᱭᱟᱜ ᱮᱢ ᱠᱟᱹᱢᱤᱭᱟ, ᱛᱷᱚᱲᱟ ᱢᱟᱥᱮ ᱛᱷᱚᱲᱟ ᱞᱟᱹᱭ ᱧᱚᱜ ᱢᱮ᱾ ᱵᱟᱫ ᱫᱚ ᱪᱮᱫ ᱠᱟᱱᱟ, ᱚᱱᱟ ᱠᱷᱟᱢᱤᱭᱟ ᱫᱚ ᱵᱟᱹᱱᱩᱜᱼᱟ, ᱪᱮᱫᱟᱜ ᱡᱮ ᱡᱚ ᱜᱮ ᱢᱮᱱᱟᱜ ᱛᱟᱵᱚᱱᱟ, ᱥᱮᱫᱟᱭ ᱥᱟᱥᱣᱚᱛ ᱠᱷᱚᱡ ᱦᱟᱯᱲᱟᱢ ᱠᱚᱣᱟᱜ ᱡᱚ ᱜᱮ ᱯᱚᱨᱚᱢᱯᱚᱨᱟ ᱡᱤᱱᱤᱥ ᱢᱮᱱᱟᱜᱼᱟ, ᱚᱱᱟ ᱫᱚ ᱠᱷᱟᱢᱤᱭᱟ ᱫᱚ ᱵᱟᱠᱚ ᱢᱮᱛᱟᱜᱼᱟ, ᱵᱚᱞᱮ ᱢᱚᱡᱽ ᱡᱤᱱᱤᱥ ᱡᱚ ᱢᱮᱱᱟᱜᱼᱟ, ᱚᱱᱟ ᱟᱨᱦᱚᱸ ᱪᱮᱫ ᱞᱮᱠᱟ ᱛᱮᱵᱚᱱ ᱵᱮᱦᱛᱚᱨ ᱫᱟᱲᱮᱭᱟᱜᱼᱟ᱾ ᱦᱮᱸ, ᱤᱧ ᱫᱩᱧ ᱢᱮᱱᱟ, ᱥᱮᱫᱟᱭ ᱟᱵᱚ ᱦᱟᱯᱲᱟᱢ ᱠᱚᱣᱟᱜ ᱡᱟᱭᱜᱟ ᱠᱚ ᱫᱚᱦᱚ ᱟᱠᱟᱫ ᱛᱟᱵᱚᱱᱟ, ᱚᱱᱟ ᱟᱨᱦᱚᱸ ᱪᱮᱫ ᱞᱮᱠᱟᱛᱮᱢ ᱯᱤᱰᱷᱟᱹᱭᱟ, ᱟᱲᱮᱭᱟ, ᱢᱚᱡᱽ ᱛᱮ ᱚᱱᱟ ᱠᱚᱢ ᱟᱲᱮᱭᱟᱜᱼᱟ, ᱦᱮᱸ, ᱥᱟᱢᱟᱜ ᱧᱚᱜᱟ, ᱛᱚᱵ ᱱᱤᱭᱟᱹ ᱚᱱᱟ ᱠᱷᱮᱛ ᱫᱚ ᱢᱚᱡᱽ ᱛᱮ ᱡᱩᱛᱩᱜᱼᱟ᱾ ᱟᱫᱚ ᱵᱚ ᱱᱚᱝᱠᱟ ᱠᱟᱱᱟ, ᱱᱚᱣᱟ ᱱᱚᱜᱚᱨ ᱯᱚᱧᱪᱟᱭᱮᱛ ᱪᱩᱱᱟᱣ ᱫᱚ ᱡᱮᱭᱥᱮ ᱞᱟᱦᱟ ᱛᱮᱦᱚᱸᱧ ᱨᱚᱲ ᱠᱮᱫᱟ, ᱦᱮᱸ, ᱠᱤ ᱵᱟᱨ ᱪᱷᱮᱛᱨᱚ ᱨᱮ ᱢᱮᱱᱟᱜᱼᱟ᱾ ᱵᱮᱥᱤᱠᱟᱞᱤ ᱢᱤᱫᱴᱮᱡ ᱫᱚ ᱛᱟᱞᱟ ᱨᱮᱫᱚ ᱯᱩᱨᱟᱹ ᱥᱚᱦᱚᱨ ᱞᱮᱠᱟ ᱢᱮᱱᱟᱜᱼᱟ, ᱡᱮᱭᱥᱮ ᱢᱟᱦᱟᱜᱟᱸᱣ ᱨᱮᱱᱟᱜ ᱩᱛᱛᱚᱨᱤ ᱯᱚᱧᱪᱟᱭᱮᱛ, ᱫᱚᱠᱠᱷᱤᱱᱤ ᱯᱚᱧᱪᱟᱭᱮᱛ, ᱢᱳᱦᱚᱱᱯᱩᱨ ᱨᱮᱱᱟᱜ ᱠᱩᱪ ᱪᱷᱮᱛᱨᱚ, ᱚᱱᱟ ᱠᱚᱨᱮᱱᱟᱜ ᱥᱚᱢᱚᱥᱥᱟ ᱫᱚ ᱡᱩᱫᱟᱹ ᱜᱮᱭᱟ᱾ ᱟᱨ ᱱᱤᱭᱟᱹ ᱟᱰᱮ ᱯᱟᱥᱮ ᱟᱹᱛᱩ ᱦᱩᱭᱱᱟ, ᱡᱮᱭᱥᱮ ᱨᱩᱵᱤᱭᱟᱰᱤ ᱦᱩᱭᱱᱟ, ᱵᱟᱹᱞᱤᱭᱟᱹ ᱦᱩᱭᱱᱟ, ᱢᱳᱦᱚᱱᱯᱩᱨ ᱜᱟᱡᱟ ᱴᱚᱞᱟ ᱦᱩᱭᱱᱟ, ᱴᱤᱠᱟᱹ ᱴᱚᱞᱟ ᱦᱩᱭᱱᱟ, ᱱᱚᱛᱮ ᱜᱳᱵᱤᱱᱫᱯᱩᱨ ᱦᱩᱭᱱᱟ, ᱢᱟᱹᱱᱤᱭᱟᱹᱢᱳᱲ ᱦᱩᱭᱱᱟ, ᱱᱚᱣᱟ ᱠᱚᱫᱚ ᱟᱹᱛᱩ ᱠᱟᱱᱟ᱾ ᱛᱚ ᱱᱚᱣᱟ ᱵᱟᱱᱟᱨ ᱪᱷᱮᱛᱨᱚ ᱢᱤᱞᱟᱹᱣ ᱠᱟᱛᱮ ᱜᱮ ᱱᱚᱜᱚᱨ ᱯᱚᱧᱪᱟᱭᱮᱛ ᱪᱷᱮᱛᱨᱚ ᱠᱟᱱᱟ᱾ ᱟᱫᱚ ᱵᱟᱱᱟᱨ ᱨᱮᱱᱟᱜ ᱥᱚᱢᱚᱥᱥᱟ ᱡᱩᱫᱟᱹ ᱜᱮᱭᱟ ᱟᱨ ᱥᱚᱢᱟᱫᱷᱟᱱ ᱨᱮᱱᱟᱜ ᱯᱨᱚᱠᱨᱤᱭᱟ ᱦᱚᱸ ᱡᱩᱫᱟᱹ ᱡᱩᱫᱟᱹ ᱜᱮ ᱛᱟᱦᱮᱱᱟ᱾ ᱩᱱᱠᱩ ᱠᱚ ᱚᱱᱟ ᱠᱚ ᱪᱷᱮᱛᱨᱚ ᱨᱮᱫᱚ ᱡᱟᱹᱥᱛᱤ ᱠᱟᱭ ᱫᱚ ᱟᱵᱚ ᱠᱷᱚᱡ ᱯᱚᱨᱡᱟᱹᱛ ᱦᱚᱸ ᱢᱮᱱᱟᱜ ᱠᱚᱣᱟ᱾ ᱛᱚ ᱩᱱᱠᱩ ᱟᱨ ᱱᱚᱣᱟ ᱠᱚ ᱟᱹᱛᱩ ᱨᱮᱫᱚ ᱡᱟᱹᱥᱛᱤ ᱠᱟᱭ ᱫᱚ ᱦᱚᱲ ᱦᱚᱯᱚᱱ ᱢᱮᱱᱟᱜ ᱠᱚᱣᱟ᱾ ᱛᱚ ᱦᱚᱲ ᱦᱚᱯᱚᱱᱟᱜ ᱥᱚᱢᱚᱥᱥᱟ ᱟᱨ ᱥᱚᱢᱟᱫᱷᱟᱱ ᱚᱞᱚᱜ ᱛᱟᱹᱨᱤᱠᱟ ᱛᱮ ᱦᱩᱭᱩᱜᱼᱟ᱾ ᱟᱨ ᱦᱟᱱᱛᱮ ᱩᱱᱠᱩ ᱟᱵᱚ ᱦᱚᱲ ᱦᱚᱯᱚᱱ ᱠᱷᱚᱡ ᱮᱴᱟᱜ ᱡᱟᱹᱛ ᱢᱮᱱᱟᱜ ᱠᱚ, ᱩᱱᱠᱩᱣᱟᱜ ᱥᱚᱢᱚᱥᱥᱟ ᱨᱮᱱᱟᱜ ᱥᱚᱢᱟᱫᱷᱟᱱ ᱦᱚᱸ ᱟᱞᱟᱜᱽ ᱛᱟᱹᱨᱤᱠᱟ ᱛᱮᱜᱮ ᱦᱩᱭᱩᱜᱼᱟ᱾ ᱛᱚ ᱱᱚᱰᱮ ᱱᱟᱦᱟᱜ ᱛᱤᱱᱟᱹᱜ ᱯᱨᱚᱛᱟᱥᱤᱢ ᱞᱟᱹᱭ ᱠᱮᱫ ᱠᱚᱣᱟ? ᱱᱤᱛ ᱦᱟᱹᱵᱤᱡ ᱫᱚ ᱮᱱᱟᱱ ᱥᱮᱛᱟᱜ ᱛᱤᱨᱮ ᱥᱠᱨᱩᱴᱤᱱᱤ ᱦᱩᱭᱱᱟ, ᱩᱱ ᱦᱟᱹᱵᱤᱡ ᱫᱚ 12ᱴᱤ ᱠᱚ ᱛᱟᱦᱮᱸ ᱠᱟᱱᱟ᱾ ᱟᱫᱚ ᱛᱮᱦᱮᱧ ᱱᱟᱢ ᱣᱟᱯᱥᱤ ᱨᱮᱱᱟᱜ ᱰᱮᱴ ᱦᱚᱸ ᱠᱟᱱᱟ᱾ ᱟᱫᱚ ᱫᱮᱠᱷᱮ ᱚᱠᱚᱭ ᱠᱚ ᱱᱟᱢ ᱠᱚ ᱣᱟᱯᱚᱥ ᱫᱟ, ᱡᱩᱫᱤ ᱵᱟᱠᱚ ᱣᱟᱯᱚᱥ ᱠᱚ ᱦᱟᱛᱟᱣ ᱠᱷᱟᱱ ᱢᱟ 12ᱴᱤ ᱢᱟ ᱢᱮᱱᱟᱜ ᱞᱮᱜᱮᱭᱟ᱾ ᱟᱪᱪᱷᱟ, ᱱᱚᱰᱮ 12ᱴᱤ ᱱᱟᱦᱟᱜ ᱢᱮᱱᱟᱜ ᱠᱚᱣᱟ᱾ ᱟᱫᱚ 12ᱴᱤ ᱢᱩᱫᱽᱨᱮ ᱟᱢ ᱦᱚᱸ ᱢᱤᱫᱴᱮᱡ ᱯᱨᱚᱛᱟᱥᱤ ᱠᱟᱱᱟᱢ᱾ ᱟᱫᱚ ᱟᱢ ᱱᱟᱦᱟᱜ ᱪᱮᱫ ᱞᱮᱠᱟᱢ ᱵᱩᱡᱷᱟᱹᱣ ᱮᱫᱟ ᱩᱱᱠᱩ, ᱟᱢᱟᱜ ᱩᱢᱤᱫ ᱪᱮᱫ ᱞᱮᱠᱟᱢ ᱵᱩᱡᱷᱟᱹᱣ ᱮᱫᱟ ᱱᱩᱠᱩ ᱠᱷᱚᱡ? ᱩᱢᱤᱫ ᱫᱚ ᱧᱮᱞ ᱢᱮ, ᱡᱚᱛᱚ ᱜᱮᱠᱚ ᱛᱟᱦᱮᱱᱟ, ᱡᱚᱛᱚ ᱜᱮ ᱡᱤᱛᱟᱹᱜ ᱞᱟᱹᱜᱤᱫ ᱠᱚ ᱛᱤᱸᱜᱩ ᱟᱠᱟᱱᱟ ᱟᱨ ᱡᱚᱛᱚ ᱜᱮᱠᱚ ᱢᱮᱱᱟ ᱤᱧ ᱦᱚᱸᱧ ᱡᱤᱛᱟᱹᱜ ᱠᱟᱱᱟ᱾ ᱪᱚᱞᱚ ᱤᱧ ᱦᱚᱸ ᱵᱚᱞᱮ ᱯᱩᱭᱥᱟᱹ ᱨᱮ ᱢᱤᱫᱴᱮᱡ ᱦᱤᱥᱟᱹ, ᱡᱚᱛᱚ ᱦᱚᱲ ᱴᱷᱮᱱ ᱱᱮᱦᱚᱨ ᱢᱮᱱᱟᱜᱼᱟ ᱠᱤ ᱠᱚᱢ ᱥᱮ ᱠᱚᱢ ᱢᱤᱫᱴᱮᱡ ᱤᱧ ᱦᱚᱸ ᱵᱟᱨᱣᱟ ᱠᱮᱱᱰᱤᱰᱮᱴ ᱨᱩᱯ ᱛᱮ ᱯᱨᱚᱵᱳᱫᱷ ᱥᱚᱨᱮᱱ ᱟᱛᱳ ᱜᱳᱵᱤᱱᱫᱯᱩᱨ ᱥᱮᱫ ᱠᱷᱚᱱ ᱛᱤᱸᱜᱩ ᱟᱠᱟᱱᱟ᱾ ᱟᱫᱚ ᱱᱚᱣᱟ ᱤᱧ ᱫᱚᱧ ᱢᱮᱱᱟ, ᱤᱧ ᱯᱷᱮᱵᱟᱨ ᱨᱮ ᱱᱚᱣᱟ ᱤᱭᱟᱹᱛᱮ ᱵᱷᱳᱴ ᱛᱟᱵᱚᱱ ᱯᱮ, ᱪᱮᱫᱟᱜ ᱡᱮ ᱵᱷᱟᱨᱚᱛᱤᱭᱚ ᱡᱚᱱᱚᱛᱟ ᱯᱟᱨᱴᱤ ᱨᱮᱱ ᱥᱚᱢᱚᱨᱛᱷᱤᱛ ᱩᱢᱤᱫᱣᱟᱨ ᱠᱟᱹᱱᱟᱹᱧ᱾ ᱟᱨ ᱯᱤᱪᱷᱞᱟ ᱵᱤᱫᱷᱟᱱ ᱥᱚᱵᱷᱟ ᱪᱩᱱᱟᱣ ᱨᱮᱦᱚᱸ ᱵᱚᱱ ᱧᱮᱞ ᱞᱮᱫᱟ, ᱱᱚᱣᱟ ᱢᱟᱦᱜᱟᱢᱟ ᱱᱚᱜᱚᱨ ᱯᱚᱧᱪᱟᱭᱮᱛ ᱪᱷᱮᱛᱨᱚ ᱨᱮ ᱢᱮᱠᱥᱤᱢᱟᱢ ᱵᱩᱛᱷ ᱨᱮᱫᱚ ᱵᱤᱡᱮᱯᱤ ᱜᱮ ᱞᱤᱰ ᱠᱟᱫᱟ᱾ ᱟᱨ ᱤᱧ ᱫᱚ ᱱᱚᱣᱟ ᱛᱤᱧ ᱢᱮᱱᱟ, ᱤᱧ ᱵᱷᱳᱴᱟᱹᱧ ᱛᱟᱵᱚᱱ ᱯᱮ᱾ ᱫᱤᱞᱞᱤ ᱨᱮ ᱠᱮᱱᱫᱨᱚ ᱨᱮ ᱵᱤᱡᱮᱯᱤᱭᱟᱜ ᱥᱚᱨᱠᱟᱨ ᱢᱮᱱᱟᱜᱼᱟ, ᱟᱨ ᱟᱵᱚᱨᱮᱱ ᱚᱠᱚᱭ ᱫᱚ ᱢᱟᱱᱚᱛᱟᱱ ᱥᱟᱝᱥᱚᱫ ᱱᱤᱥᱤᱠᱟᱱᱛ ᱫᱩᱵᱮ ᱡᱤ ᱛᱟᱦᱮᱸ ᱠᱟᱱ, ᱢᱮᱱᱟᱭ ᱜᱮ, ᱥᱚᱨᱤ, ᱩᱱ ᱦᱤᱞᱳᱜ ᱦᱚᱸ ᱮᱭᱟᱨᱯᱳᱨᱴ ᱨᱮ ᱢᱮᱱ ᱠᱮᱫᱟ ᱠᱤ ᱟᱯᱮ ᱡᱤᱛᱟᱹᱜ ᱯᱮ ᱟᱨ ᱱᱚᱣᱟ ᱱᱚᱜᱚᱨ ᱯᱚᱧᱪᱟᱭᱮᱛ ᱪᱷᱮᱛᱨᱚ ᱨᱮᱱᱟᱜ ᱢᱮᱠᱥᱤᱢᱟᱢ ᱯᱚᱭᱥᱟ ᱚᱠᱟ ᱫᱚ ᱟᱨᱵᱟᱱ ᱰᱤᱯᱟᱨᱴᱢᱮᱱᱴ ᱠᱷᱚᱱ ᱦᱤᱡᱩᱜᱼᱟ, ᱡᱟᱹᱥᱛᱤ ᱠᱮ ᱡᱟᱹᱥᱛᱤ ᱯᱚᱭᱥᱟ ᱦᱤᱡᱩᱜᱼᱟ, ᱛᱟᱠᱤ ᱟᱵᱚ ᱦᱚᱲ ᱦᱚᱯᱚᱱ ᱠᱚᱣᱟᱜ ᱥᱮ ᱡᱚᱛᱚ ᱡᱟᱹᱛ ᱠᱚᱣᱟᱜ ᱱᱚᱰᱮ ᱪᱚᱦᱩᱢᱩᱠᱷᱤ ᱵᱤᱠᱟᱥ, ᱚᱠᱟ ᱫᱚ ᱟᱝᱜᱟᱱᱣᱟᱲᱤ ᱵᱚ ᱢᱮᱛᱟᱜ ᱠᱟᱱ, ᱠᱮᱱᱫᱨᱚ ᱥᱚᱨᱠᱟᱨᱟᱜ ᱭᱳᱡᱚᱱᱟ ᱠᱟᱱᱟ᱾ ᱟᱵᱚ ᱢᱟᱱᱣᱟ ᱛᱤᱨᱮ ᱞᱟᱡ ᱨᱮᱵᱚ ᱜᱟᱲᱦᱟᱜ ᱠᱟᱱᱟ, ᱩᱱ ᱠᱷᱚᱡ ᱵᱷᱟᱸᱰᱟᱱᱚᱜ ᱦᱟᱹᱵᱤᱡ ᱠᱮᱱᱫᱨᱚ ᱥᱚᱨᱠᱟᱨᱟᱜ ᱯᱚᱭᱥᱟ ᱵᱚ ᱩᱯᱭᱳᱜᱽ ᱮᱫᱟ᱾ ᱟᱫᱚ ᱚᱱᱟᱛᱤᱧ ᱢᱮᱱᱟ, ᱫᱮ ᱠᱮᱱᱫᱨᱚ ᱥᱚᱨᱠᱟᱨ ᱨᱮ ᱟᱵᱚᱨᱮᱱ ᱥᱚᱨᱠᱟᱨ ᱢᱮᱱᱟᱭᱟ, ᱛᱚ ᱱᱚᱰᱮ ᱦᱚᱸ ᱚᱱᱠᱟᱱ ᱦᱚᱲ ᱵᱮᱱᱟᱣ ᱯᱮ, ᱡᱮᱢᱚᱱ ᱩᱥᱟᱹᱨᱟ ᱛᱮ ᱥᱚᱦᱞᱤᱭᱟᱹᱛ ᱛᱮ, ᱟᱨ ᱥᱟᱝᱥᱚᱫ ᱦᱚᱸ ᱠᱷᱩᱫ ᱢᱮᱱᱟᱭᱟ᱾ ᱛᱚ ᱚᱱᱟᱛᱤᱧ ᱢᱮᱱᱟ, ᱫᱮ ᱯᱨᱚᱵᱳᱫᱷ ᱥᱚᱨᱮᱱ ᱯᱷᱮᱵᱚᱨ ᱨᱮ ᱵᱷᱳᱴ ᱛᱟᱵᱚᱱ ᱯᱮ ᱟᱨ ᱡᱟᱹᱥᱛᱤ ᱥᱮ ᱡᱟᱹᱥᱛᱤ ᱢᱚᱛ ᱠᱟᱛᱮ ᱱᱩᱭ ᱡᱤᱛᱟᱹᱣ ᱜᱮ ᱛᱟᱵᱚᱱ ᱯᱮ᱾ ᱛᱚᱵᱮ ᱱᱚᱣᱟ ᱛᱟᱦᱮᱸ ᱠᱟᱱᱟ ᱱᱩᱭ ᱯᱨᱚᱛᱟᱥᱤ ᱯᱨᱚᱵᱳᱫᱷ ᱥᱚᱨᱮᱱᱟᱜ ᱠᱟᱛᱷᱟ, ᱟᱨ ᱱᱚᱣᱟ ᱠᱟᱛᱷᱟ ᱟᱯᱮ ᱯᱮ ᱟᱸᱡᱚᱢ ᱠᱮᱫᱟ᱾ ᱟᱨ ᱱᱩᱭ ᱱᱚᱜᱼᱚᱭ ᱱᱚᱝᱠᱟ ᱩᱢᱤᱫ ᱞᱟᱹᱭ ᱠᱟᱛᱮ ᱱᱩᱭ ᱟᱡ ᱮ ᱛᱤᱸᱜᱩ ᱟᱠᱟᱱᱟ, ᱟᱨ ᱱᱚᱣᱟ ᱢᱟᱦᱜᱟᱢᱟ ᱪᱷᱮᱛᱨᱚ ᱱᱩᱭᱮ ᱵᱤᱠᱟᱥᱟ᱾ ᱟᱫᱚ ᱱᱤᱭᱟᱹ ᱠᱚ ᱠᱟᱛᱷᱟ ᱟᱯᱮ ᱢᱚᱱᱮ ᱨᱮ ᱜᱟᱰᱟᱣ ᱯᱮ, ᱟᱨ ᱱᱩᱭ ᱱᱤᱭᱟᱹ ᱫᱚᱢ ᱱᱚᱣᱟ ᱢᱟᱦᱜᱟᱢᱟ ᱪᱷᱮᱛᱨᱚ ᱞᱟᱹᱜᱤᱫ ᱚᱫᱷᱭᱚᱠ ᱯᱚᱫᱽ ᱞᱟᱹᱜᱤᱫ ᱱᱩᱭ ᱵᱚᱱ ᱡᱤᱛᱟᱹᱣᱮᱭᱟ᱾ ᱟᱨ ᱥᱟᱱᱟᱢ ᱟᱯᱮᱭᱟᱜ ᱚᱠᱟ ᱠᱩᱠᱢᱩ ᱠᱟᱱᱟ ᱱᱚᱣᱟ ᱢᱟᱦᱜᱟᱢᱟ ᱪᱷᱮᱛᱨᱚ ᱨᱮᱱ ᱡᱟᱱᱛᱟᱣᱟᱜ, ᱱᱚᱣᱟ ᱟᱯᱮᱭᱟᱜ ᱯᱩᱨᱟᱹᱣ ᱛᱟᱯᱮᱭᱟ᱾ ᱢᱟ ᱱᱤᱭᱟᱹ ᱠᱚ ᱢᱮᱱ ᱠᱟᱛᱮ ᱛᱮᱦᱮᱧᱟᱜ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱟᱫᱚ ᱱᱚᱣᱟ ᱵᱷᱤᱰᱤᱭᱳ ᱡᱟᱦᱟᱸᱭ ᱜᱮᱯᱮ ᱧᱮᱞᱮᱫ ᱠᱟᱱ, ᱟᱯᱮᱭᱟᱜ ᱢᱚᱱᱮ ᱨᱮ ᱱᱩᱭᱟᱜ ᱯᱨᱚᱢᱳᱫ ᱥᱚᱨᱮᱱᱟᱜ ᱚᱠᱟ ᱠᱟᱛᱷᱟ ᱯᱮ ᱟᱸᱡᱚᱢ ᱠᱮᱫ, ᱱᱚᱣᱟ ᱟᱸᱡᱚᱢ ᱠᱟᱛᱮ ᱟᱯᱮᱭᱟᱜ ᱢᱚᱱᱮ ᱨᱮᱭᱟᱜ ᱠᱟᱛᱷᱟ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱚᱱᱟ ᱢᱟᱲᱟᱝ ᱛᱟᱭᱚᱢ ᱫᱤᱱ ᱨᱮ ᱚᱱᱟ ᱠᱟᱛᱷᱟ ᱱᱩᱭ ᱴᱷᱮᱡ ᱡᱩᱫᱤᱧ ᱥᱮᱴᱮᱨ ᱫᱟᱲᱮᱭᱟᱜ᱾ ᱟᱨ ᱱᱤᱭᱟᱹ ᱠᱚ ᱢᱮᱱ ᱠᱟᱛᱮ ᱱᱚᱣᱟ ᱵᱷᱤᱰᱤᱭᱳ ᱱᱚᱰᱮᱧ ᱢᱩᱪᱟᱹᱫ ᱮᱫ ᱛᱟᱵᱚᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾